ᱰᱟᱺᱜᱩᱣᱟᱹ ᱨᱮᱫᱚ ᱟᱞᱚᱢ ᱛᱮᱧᱟᱝᱟᱹᱧᱟ᱾ ᱡᱚᱦᱟᱨ ᱜᱮ, ᱯᱨᱩᱛᱷᱤᱨᱟᱡᱽ ᱤᱭᱩᱴᱤᱭᱩᱵᱽ ᱯᱟᱦᱴᱟ ᱠᱷᱚᱱ ᱟᱯᱮ ᱠᱚ ᱞᱟᱹᱜᱤᱫ ᱥᱟᱹᱜᱩᱱ ᱡᱚᱦᱟᱨ᱾ ᱟᱫᱚ ᱠᱟᱛᱷᱟ ᱫᱚ ᱱᱚᱣᱟ ᱠᱟᱱᱟ, ᱟᱞᱮ ᱫᱚ ᱠᱚᱨᱱᱟᱴᱚᱠ ᱨᱮ ᱢᱮᱱᱟᱜ ᱞᱮᱭᱟ, ᱥᱤᱢ ᱯᱷᱟᱨᱟᱢ ᱨᱮ ᱢᱮᱱᱟᱜ ᱞᱮᱭᱟ, ᱢᱮᱱᱠᱷᱟᱱ ᱢᱤᱫᱴᱟᱝ ᱟᱹᱰᱤ ᱚᱥᱩᱵᱤᱫᱷᱟ ᱟᱞᱮ ᱞᱟᱹᱜᱤᱫ ᱵᱟᱹᱲᱤᱡ ᱦᱩᱭ ᱫᱟᱲᱮ ᱠᱚᱜᱼᱟ, ᱠᱤᱱᱛᱩ ᱟᱯᱮ ᱠᱚ ᱞᱟᱹᱜᱤᱫ ᱫᱚ ᱯᱟᱞᱮ ᱥᱟᱹᱜᱩᱱ ᱠᱷᱚᱵᱚᱨ ᱠᱟᱱ ᱜᱮᱭᱟ᱾ ᱛᱚ ᱠᱟᱛᱷᱟ ᱫᱚ ᱱᱚᱣᱟ ᱠᱟᱱᱟ, ᱵᱮᱝᱜᱚᱞ ᱨᱤᱱ ᱢᱤᱫᱴᱟᱝ ᱡᱷᱟᱲᱜᱨᱟᱢ ᱟᱹᱛᱩ ᱨᱤᱱ ᱢᱤᱫᱴᱟᱝ ᱡᱷᱟᱲᱜᱨᱟᱢ ᱰᱤᱥᱴᱨᱤᱠᱴ ᱨᱤᱱ ᱢᱤᱫᱴᱟᱝ ᱠᱟᱢᱟᱨ ᱠᱚᱲᱟ ᱢᱤᱫᱴᱟᱝ ᱵᱟᱹᱦᱩᱣᱟᱱ ᱠᱩᱲᱤ ᱤᱫᱤ ᱠᱟᱛᱮ ᱪᱟᱞᱟᱣ ᱠᱟᱱᱟᱭ, ᱢᱟᱱᱮ ᱟᱨ ᱢᱤᱫ ᱦᱚᱲ ᱵᱟᱹᱦᱩ ᱤᱫᱤ ᱠᱟᱛᱮ ᱪᱟᱞᱟᱣ ᱠᱟᱱᱟᱭ᱾ ᱛᱚ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱮᱱᱛᱮ ᱨᱮᱦᱚᱸ ᱪᱟᱞᱟᱣ ᱢᱟ ᱪᱟᱞᱟᱣ ᱞᱮᱱᱟ, ᱯᱟᱸᱡᱟ ᱧᱟᱢ ᱟᱹᱜᱩ ᱠᱟᱛᱮ ᱩᱱᱟᱹᱜ ᱞᱮ ᱠᱩᱞᱤ ᱵᱟᱲᱟ ᱠᱮᱫᱮᱭᱟ, ᱮᱱᱛᱮ ᱨᱮᱦᱚᱸ ᱩᱱᱟᱹᱜ ᱞᱮ ᱢᱤᱴᱤᱝ ᱟᱫᱮᱭᱟ, ᱵᱤᱪᱟᱹᱨ ᱠᱚᱨᱮ ᱫᱩᱯᱲᱩᱵ ᱞᱮᱱᱟ᱾ ᱮᱱᱛᱮ ᱨᱮᱦᱚᱸ ᱟᱹᱠᱤᱱ ᱠᱤᱱ ᱞᱟᱹᱭ ᱠᱮᱜᱼᱟ, ᱵᱟᱝ, ᱟᱹᱞᱤᱧ ᱫᱚ ᱠᱩᱥᱤ ᱵᱟᱹᱥᱤ ᱠᱟᱛᱮ ᱜᱮᱞᱤᱧ ᱥᱮᱱ ᱞᱮᱱᱟ᱾ ᱛᱚ ᱥᱮᱱ ᱠᱟᱛᱮ ᱡᱚᱠᱷᱚᱱ ᱱᱤᱛᱚᱜ ᱞᱮ ᱟᱹᱜᱩ ᱠᱮᱫ ᱠᱤᱱᱟ, ᱟᱞᱮ ᱨᱮᱱ ᱢᱮᱱᱮᱡᱟᱨ ᱤᱱᱪᱟᱨᱡᱽ ᱠᱚ ᱟᱹᱰᱤᱜᱟᱱ ᱠᱚ ᱠᱩᱞᱤ ᱵᱟᱲᱟ ᱠᱮᱫ ᱠᱤᱱᱟ᱾ ᱟᱹᱰᱤᱜᱟᱱ ᱠᱩᱞᱤ ᱵᱟᱲᱟ ᱠᱟᱛᱮ ᱩᱱᱠᱤᱱ ᱦᱚᱸᱠᱤᱱ ᱢᱮᱱ ᱠᱮᱜᱼᱟ, ᱵᱟᱝ, ᱟᱹᱞᱤᱧ ᱫᱚ ᱱᱟᱯᱟᱭ ᱛᱮᱜᱮ ᱵᱮᱥ ᱛᱮᱜᱮᱞᱤᱧ ᱧᱟᱯᱟᱢ ᱟᱠᱟᱱᱟ ᱢᱮᱱᱛᱮ᱾ ᱛᱚ ᱱᱚᱣᱟ ᱠᱟᱛᱷᱟ ᱞᱟᱹᱭ ᱵᱩᱴᱟᱹ ᱯᱚᱨᱮ, ᱛᱚ ᱟᱡ ᱨᱮᱱ ᱡᱮ ᱵᱟᱨᱭᱟ ᱜᱤᱫᱽᱨᱟᱹ ᱢᱮᱱᱟᱜ ᱠᱤᱱ ᱫᱚ, ᱩᱱᱠᱤᱱ ᱪᱮᱫ ᱠᱤᱱ ᱪᱤᱠᱟᱹᱭᱟ? ᱥᱤᱧ ᱧᱤᱫᱟᱹ ᱨᱟᱜ ᱟᱠᱟ ᱢᱮᱱᱟᱜ ᱠᱤᱱᱟ᱾ ᱛᱚᱵᱮ ᱩᱱᱠᱤᱱ ᱞᱟᱹᱜᱤᱫ ᱟᱹᱠᱤᱱᱟᱜ ᱪᱮᱫ ᱪᱤᱠᱟᱹ ᱦᱩᱭ ᱫᱟᱲᱮᱭᱟᱜᱼᱟ? ᱵᱟᱝ ᱫᱚ ᱡᱚᱢᱟᱜ ᱠᱤᱱ ᱧᱟᱢ ᱫᱟᱲᱮᱭᱟᱜᱼᱟ, ᱵᱟᱝ ᱫᱚ ᱟᱡ ᱵᱟᱵᱟ ᱜᱮ ᱡᱚᱢᱟᱜ ᱮ ᱟᱹᱜᱩ ᱫᱟᱲᱮᱭᱟᱠᱤᱱᱟ, ᱵᱟᱝ ᱫᱚ ᱟᱨ ᱪᱮᱫ ᱮ ᱪᱤᱠᱟᱹ ᱫᱟᱲᱮᱭᱟᱜᱼᱟ? ᱚᱱᱟ ᱠᱷᱟᱹᱛᱤᱨ ᱟᱨ ᱱᱚᱣᱟ ᱨᱮᱱᱟᱜ ᱵᱤᱪᱟᱹᱨ ᱫᱚᱨᱵᱟᱨ ᱪᱮᱫ ᱦᱩᱭ ᱫᱟᱲᱮᱭᱟᱜᱼᱟ, ᱪᱮᱫ ᱫᱚ ᱵᱟᱝᱟ, ᱚᱱᱟ ᱜᱮ ᱡᱚᱛᱚ ᱦᱚᱲ ᱴᱷᱮᱱ ᱠᱩᱠᱞᱤ ᱛᱟᱦᱮᱸᱭᱮᱱᱟ᱾ ᱛᱚ ᱱᱚᱣᱟ ᱫᱚ ᱢᱤᱫᱴᱟᱝ ᱥᱟᱹᱨᱤ ᱠᱟᱛᱷᱟ ᱠᱟᱱ ᱜᱮᱭᱟ᱾ ᱢᱤᱫᱴᱟᱝ ᱡᱷᱟᱲᱜᱨᱟᱢ ᱨᱮ ᱢᱤᱫᱴᱟᱝ, ᱩᱱᱤ ᱫᱚ ᱨᱟᱱᱟ ᱡᱟᱹᱛᱤ ᱦᱚᱲ ᱠᱟᱱᱟᱭ, ᱢᱮᱱᱫᱚ ᱠᱟᱢᱟᱨ ᱠᱚᱲᱟ ᱠᱟᱱᱟᱭ᱾ ᱛᱚ ᱱᱩᱠᱩ ᱢᱟᱠᱚ ᱩᱲᱤᱭᱟᱹ ᱠᱟᱱᱟ, ᱩᱲᱤᱭᱟᱹ ᱠᱟᱛᱮ ᱨᱮᱦᱚᱸ ᱟᱹᱠᱤᱱ ᱡᱚᱠᱷᱚᱱ ᱩᱠᱩ ᱠᱩᱢᱵᱽᱲᱩ ᱧᱟᱯᱟᱢ ᱠᱟᱛᱮ ᱡᱚᱠᱷᱚᱱ ᱠᱤᱱ ᱧᱟᱯᱟᱢ ᱟᱠᱟᱱᱟ, ᱛᱚᱵᱮ ᱚᱱᱟ ᱨᱮᱱᱟᱜ ᱵᱤᱪᱟᱹᱨ ᱱᱤᱛ ᱫᱷᱟᱹᱨᱤᱡ ᱛᱮ ᱪᱮᱫ ᱦᱩᱭ ᱫᱟᱲᱮᱭᱟᱜᱼᱟ, ᱛᱚᱵᱮ ᱟᱯᱮ ᱜᱮᱯᱮ ᱞᱟᱹᱭᱟ᱾ ᱛᱚᱵᱮ ᱱᱩᱭ ᱫᱚ ᱱᱟᱦᱟᱜ ᱦᱟᱨᱟ ᱛᱚᱨᱟ ᱠᱚᱲᱟ ᱟᱨ ᱱᱩᱭ ᱫᱚ ᱱᱟᱦᱟᱜ 20 ᱜᱤᱫᱽᱨᱟᱹ ᱮᱸᱜᱟᱛᱤᱡ, ᱢᱮᱱ ᱜᱟᱱ ᱞᱮᱠᱷᱟᱱ ᱵᱟᱹᱦᱩᱣᱟᱱ ᱠᱩᱲᱤ᱾ ᱛᱚ ᱚᱱᱟ ᱵᱷᱤᱛᱤᱨ ᱨᱮ ᱛᱚᱯᱷᱟᱛ ᱪᱮᱫ ᱛᱟᱦᱮᱱ ᱠᱟᱱᱟ, ᱪᱮᱫ ᱫᱚ ᱵᱟᱝᱟ? ᱢᱟ ᱟᱯᱮ ᱠᱚ ᱛᱟᱞᱟ ᱨᱮᱜᱮ ᱟᱯᱮ ᱜᱮ ᱥᱚᱫᱚᱨᱟᱹᱧ ᱯᱮ᱾ ᱛᱚᱵᱮ ᱱᱩᱭ ᱫᱚ ᱱᱟᱦᱟᱜ ᱦᱩᱭᱩᱜ ᱠᱟᱱᱟ ᱟᱡ ᱡᱟᱶᱟᱭ ᱥᱩᱨᱚᱡᱽ, ᱚᱠᱚᱭ ᱡᱮ ᱵᱟᱨᱭᱟ ᱜᱤᱫᱽᱨᱟᱹ ᱱᱩᱭᱟᱜ ᱛᱤ ᱛᱮᱠᱤᱱ ᱡᱟᱱᱟᱢ ᱞᱮᱱᱛᱮ ᱟᱹᱠᱤᱱ ᱠᱤᱱ ᱛᱟᱦᱮᱸ ᱠᱟᱱ ᱫᱚ ᱥᱩᱞᱩᱠ ᱥᱩᱯᱩᱞᱩᱠ ᱨᱮ᱾ ᱛᱚ ᱤᱱᱟᱹ ᱯᱚᱨᱮ ᱱᱩᱭ ᱫᱚ ᱦᱩᱭᱩᱜ ᱠᱟᱱᱟ ᱩᱱᱤ ᱠᱚᱲᱟ, ᱡᱟᱦᱟᱸᱭ ᱡᱮ ᱚᱠᱚᱭ ᱠᱚᱲᱟ ᱥᱟᱞᱟᱜ ᱱᱟᱦᱟᱜ ᱩᱱᱤ ᱠᱩᱲᱤ ᱜᱤᱫᱽᱨᱟᱹ ᱟᱨ ᱵᱟᱝ ᱵᱟᱹᱦᱩ ᱠᱩᱲᱤ ᱱᱟᱦᱟᱜ ᱟᱺᱜᱤᱨ ᱞᱮᱱ ᱫᱚ, ᱩᱱᱤ ᱠᱟᱱᱟᱭ᱾ ᱛᱚ ᱤᱱᱟᱹ ᱯᱚᱨᱮ ᱱᱩᱭ ᱫᱚ ᱩᱱᱤ ᱵᱟᱹᱦᱩ ᱠᱩᱲᱤ ᱜᱤᱫᱽᱨᱟᱹ ᱠᱟᱱᱟᱭ, ᱡᱟᱦᱟᱸᱭ ᱡᱮ ᱩᱲᱤᱭᱟᱹ ᱵᱟᱹᱦᱩ ᱠᱩᱲᱤ ᱵᱚᱞᱟᱝᱜᱤᱨ ᱫᱤᱥᱚᱢ ᱟᱨ ᱵᱟᱝ ᱵᱚᱨᱜᱚᱲ ᱫᱤᱥᱚᱢ ᱠᱷᱚᱱ ᱦᱮᱡ ᱠᱟᱛᱮ ᱱᱚᱰᱮ ᱟᱠᱚᱣᱟᱜ ᱥᱚᱝᱥᱟᱨ ᱠᱚ ᱵᱮᱱᱟᱣᱟ ᱢᱮᱱᱛᱮ ᱚᱠᱟ ᱟᱥᱟ ᱤᱫᱤ ᱠᱟᱛᱮ ᱠᱚ ᱦᱮᱡ ᱞᱮᱱ ᱫᱚ, ᱟᱡ ᱡᱟᱶᱟᱭ ᱤᱫᱤ ᱠᱟᱛᱮ, ᱜᱤᱫᱽᱨᱟᱹ ᱯᱤᱫᱽᱨᱟᱹ ᱤᱫᱤ ᱠᱟᱛᱮ, ᱛᱚ ᱚᱱᱟ ᱫᱚ ᱟᱠᱚᱣᱟᱜ